ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱥᱴᱨᱤᱠ ᱵᱷᱟᱥᱟ ᱯᱚᱨᱤᱵᱟᱨ ᱟᱨ ᱥᱟᱠᱷᱟ ᱠᱚ ᱥᱮ Austric language family and branches. Santal, Santal ᱠᱚᱣᱟᱜ ᱯᱟᱹᱨᱥᱤ ᱫᱚ ᱥᱟᱱᱛᱟᱲᱤ ᱠᱟᱱᱟ᱾ ᱱᱚᱣᱟ ᱫᱚ ᱚᱥᱴᱨᱳ ᱮᱥᱤᱭᱟᱴᱤᱠ ᱵᱷᱟᱥᱟ ᱜᱩᱥᱴᱤ ᱨᱮᱭᱟᱜ ᱢᱩᱱᱰᱟᱨᱤ ᱥᱟᱠᱷᱟ ᱨᱮᱭᱟᱜ ᱯᱟᱹᱨᱥᱤ ᱠᱟᱱᱟ᱾ ᱩᱱᱠᱩᱣᱟᱜ ᱯᱟᱹᱨᱤᱥ ᱥᱮ ᱜᱚᱛᱨᱚ ᱫᱚ ᱢᱟᱨᱰᱤ, ᱢᱩᱨᱢᱩ, ᱠᱤᱥᱠᱩ, ᱥᱚᱨᱮᱱ, ᱦᱟᱸᱥᱫᱟ, ᱴᱩᱰᱩ, ᱦᱮᱢᱵᱨᱚᱢ, ᱵᱮᱥᱨᱟ, ᱪᱚᱬᱮ, ᱯᱟᱹᱣᱨᱤᱭᱟᱹ ᱮᱢᱟᱱ᱾ ᱥᱟᱱᱛᱟᱲ ᱫᱚ ᱵᱤᱦᱟᱨ, ᱯᱚᱥᱪᱤᱢ ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ ᱮᱢᱟᱱ ᱯᱚᱱᱚᱛ ᱠᱚᱨᱮ ᱵᱟᱹᱲᱛᱤ ᱠᱟᱭᱛᱮ ᱢᱮᱱᱟᱜ ᱠᱚᱣᱟ᱾ ᱩᱱᱠᱩ ᱫᱚ ᱪᱟᱥᱵᱟᱥ ᱟᱨ ᱵᱤᱨ ᱵᱩᱨᱩ ᱨᱮᱭᱟᱜ ᱥᱚᱢᱯᱚᱛᱛᱤ ᱨᱮ ᱱᱤᱨᱵᱷᱚᱨ ᱛᱟᱦᱮᱱᱟᱠᱚ᱾ ᱥᱟᱱᱛᱟᱲ ᱦᱚᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ᱾ ᱵᱚᱸᱜᱟᱭ ᱵᱩᱨᱩᱭ ᱞᱟᱹᱜᱤᱫ ᱡᱟᱦᱮᱨ ᱜᱟᱲ ᱢᱮᱱᱟᱜᱼᱟ᱾ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱮᱢᱟᱱ ᱠᱚ ᱢᱟᱱᱟᱣ ᱵᱟᱛᱟᱣ ᱠᱚᱣᱟ᱾ ᱵᱟᱦᱟ, ᱥᱚᱦᱨᱟᱭ, ᱢᱟᱜ ᱢᱚᱬᱮ, ᱫᱟᱸᱥᱟᱭ, ᱠᱟᱨᱟᱢ, ᱥᱟᱠᱨᱟᱛ ᱮᱢᱟᱱ ᱯᱚᱨᱚᱵᱽ ᱯᱩᱱᱟᱹᱭ ᱠᱚ ᱢᱟᱱᱟᱣᱟ᱾ ᱢᱩᱱᱰᱟᱹ, ᱢᱩᱱᱰᱟᱹᱣᱟᱜ ᱯᱟᱹᱨᱥᱤ ᱫᱚ ᱚᱥᱴᱨᱳ ᱮᱥᱤᱭᱟᱴᱤᱠ ᱜᱩᱥᱴᱤ ᱨᱮᱜᱮ ᱦᱤᱡᱩᱜᱼᱟ᱾ ᱵᱟᱝᱞᱟ ᱟᱨ ᱥᱟᱫᱽᱨᱤ ᱠᱚᱦᱚᱸ ᱠᱚ ᱵᱮᱵᱷᱟᱨ ᱜᱮᱭᱟ᱾ ᱩᱱᱠᱩ ᱫᱚ ᱡᱷᱟᱲᱠᱷᱚᱸᱰ ᱨᱮᱭᱟᱜ ᱠᱷᱩᱱᱴᱤ, ᱜᱩᱢᱞᱟᱹ, ᱨᱟᱸᱪᱤ, ᱥᱤᱢᱰᱮᱜᱟ, ᱜᱤᱨᱤᱰᱤ, ᱦᱟᱡᱟᱨᱤᱵᱟᱜᱽ, ᱯᱟᱞᱟᱢᱳ, ᱫᱷᱟᱱᱵᱟᱫᱽ, ᱯᱩᱨᱱᱤᱭᱟ, ᱥᱤᱝᱵᱷᱩᱢ ᱟᱨ ᱥᱟᱱᱛᱟᱞ ᱯᱟᱨᱜᱟᱱᱟ ᱮᱢᱟᱱ ᱠᱚᱨᱮ ᱵᱟᱹᱲᱛᱤ ᱢᱮᱱᱟᱜ ᱠᱚᱣᱟ᱾ ᱯᱚᱥᱪᱤᱢ ᱵᱟᱝᱞᱟ ᱨᱮᱱᱟᱜ ᱥᱩᱱᱫᱚᱨᱵᱚᱱ, ᱱᱚᱫᱤᱭᱟ, ᱢᱩᱨᱥᱤᱫᱟᱵᱟᱫᱽ, ᱫᱟᱨᱡᱤᱞᱤᱝ ᱟᱨ ᱡᱚᱞᱯᱟᱭᱜᱩᱲᱤ ᱨᱮᱦᱚᱸ ᱢᱮᱱᱟᱜ ᱠᱚᱣᱟ᱾ ᱩᱱᱠᱩᱣᱟᱜ ᱠᱤᱞᱤ ᱫᱚ ᱵᱷᱮᱜᱽᱨᱟ, ᱰᱤᱦᱮᱨᱩᱞ, ᱟᱢᱵᱟ, ᱠᱟᱱᱫᱽᱨᱩ, ᱠᱮᱨᱠᱮᱴᱟ, ᱦᱟᱱᱥᱨᱟ, ᱨᱚᱞᱩᱢ, ᱢᱩᱱᱰᱟᱨᱤ, ᱜᱩᱱᱫᱽᱞᱤ, ᱯᱩᱨᱛᱤ ᱮᱢᱟᱱ ᱮᱢᱟᱱ᱾ ᱵᱚᱸᱜᱟᱭ ᱴᱷᱟᱶ ᱨᱮᱫᱚ ᱥᱤᱧ ᱵᱚᱸᱜᱟ, ᱡᱟᱦᱮᱨ ᱵᱩᱰᱷᱤ ᱵᱚᱸᱜᱟ, ᱵᱩᱨᱩ ᱵᱚᱸᱜᱟ, ᱤᱠᱤᱲ ᱵᱚᱸᱜᱟ, ᱱᱟᱜᱮ ᱵᱚᱸᱜᱟ ᱮᱢᱟᱱ ᱠᱚ ᱫᱮᱵᱟ ᱥᱮᱵᱟ ᱠᱚᱣᱟ᱾ ᱢᱩᱱᱰᱟᱹᱣᱟᱜ ᱥᱟᱥᱚᱱ ᱵᱮᱵᱚᱥᱛᱷᱟ ᱢᱮᱱᱟᱜᱼᱟ᱾ ᱚᱱᱟ ᱵᱮᱵᱚᱥᱛᱷᱟ ᱨᱮ ᱡᱷᱚᱛᱚ ᱢᱩᱱᱰᱟᱹ ᱟᱛᱳ ᱨᱮᱜᱮ ᱯᱚᱧᱪᱟᱭᱮᱛ ᱛᱟᱦᱮᱱᱟ᱾ ᱯᱚᱧᱪᱟᱭᱮᱛ ᱨᱤᱱᱤᱡ ᱯᱨᱚᱫᱷᱟᱱ ᱜᱮ ᱢᱩᱱᱰᱟᱹ ᱠᱚ ᱢᱮᱛᱟ ᱠᱚᱣᱟ᱾ ᱛᱤᱢᱤᱱ ᱜᱚᱴᱟᱝ ᱟᱛᱳ ᱠᱚ ᱢᱤᱞᱟᱹᱣ ᱠᱟᱛᱮ ᱜᱮ ᱢᱮᱱ ᱟᱠᱚ ᱯᱚᱴᱴᱤ᱾ ᱚᱱᱟ ᱯᱚᱴᱴᱤ ᱨᱤᱱᱤᱡ ᱯᱨᱚᱫᱷᱟᱱ ᱜᱮ ᱢᱟᱹᱱᱠᱤ ᱠᱚ ᱢᱮᱛᱟ ᱠᱚᱣᱟ᱾ ᱛᱤᱢᱤᱱ ᱜᱚᱴᱟᱝ ᱯᱚᱴᱴᱤ ᱢᱤᱞᱟᱹᱣ ᱠᱟᱛᱮ ᱵᱮᱱᱟᱜᱼᱟ ᱯᱟᱲᱦᱟ᱾ ᱚᱱᱟ ᱯᱟᱲᱦᱟ ᱨᱤᱱᱤᱡ ᱯᱨᱚᱫᱷᱟᱱ ᱜᱮ ᱯᱟᱲᱦᱟ ᱨᱟᱡᱟ᱾ ᱢᱩᱱᱰᱟᱹ, ᱢᱟᱹᱱᱠᱤ, ᱯᱟᱲᱦᱟ ᱨᱟᱡᱟ ᱵᱷᱳᱴ ᱛᱮᱠᱚ ᱵᱟᱪᱷᱱᱟᱣᱚᱜᱼᱟ᱾ ᱯᱟᱲᱦᱟ ᱯᱚᱧᱪᱟᱭᱮᱛ ᱨᱮ ᱢᱚᱬᱮ ᱜᱚᱴᱟᱝ ᱥᱩᱛᱨᱮᱛ ᱠᱚ ᱛᱟᱦᱮᱱᱟ᱾ ᱩᱱᱠᱩ ᱫᱚ ᱫᱤᱣᱟᱱ, ᱴᱷᱟᱹᱠᱩᱨ, ᱯᱟᱱᱰᱮ, ᱠᱚᱨᱛᱟ ᱟᱨ ᱞᱟᱞ ᱠᱚ ᱢᱮᱛᱟ ᱠᱚᱣᱟ᱾ ᱯᱟᱲᱦᱟ ᱨᱟᱡᱟ ᱜᱮ ᱥᱟᱥᱚᱱ ᱵᱮᱵᱚᱥᱛᱷᱟ ᱠᱟᱹᱢᱤ ᱨᱮᱠᱚ ᱜᱚᱲᱚᱣᱟᱭᱟ᱾ ᱱᱚᱣᱟ ᱛᱩᱨᱩᱭ ᱜᱚᱴᱟᱝ ᱦᱩᱫᱟᱹ ᱫᱚ ᱵᱚᱝᱥᱚᱜᱚᱛᱚ ᱦᱩᱫᱟᱹ ᱠᱟᱱ ᱛᱟᱠᱚᱣᱟ᱾ ᱪᱟᱥᱵᱟᱥ ᱟᱨ ᱥᱮᱸᱫᱽᱨᱟ ᱠᱟᱨᱠᱟ ᱠᱟᱛᱮ ᱟᱹᱥᱩᱞ ᱩᱱᱠᱩ ᱫᱚ ᱢᱟᱜᱽ ᱵᱚᱸᱜᱟ ᱨᱮᱫᱚ ᱢᱟᱜᱮ ᱯᱚᱨᱚᱵᱽ, ᱯᱷᱟᱹᱜᱩᱱ ᱵᱚᱸᱜᱟ ᱨᱮᱫᱚ ᱥᱚᱨᱦᱩᱞ ᱯᱚᱨᱚᱵᱽ, ᱵᱷᱟᱫᱚᱨ ᱵᱚᱸᱜᱟ ᱫᱚ ᱠᱟᱨᱟᱢ ᱯᱚᱨᱚᱵᱽ, ᱥᱚᱦᱨᱟᱭ ᱵᱚᱸᱜᱟ ᱫᱚ ᱠᱷᱩᱱᱴᱟᱹᱣ ᱯᱚᱨᱚᱵᱽ ᱟᱨ ᱟᱥᱟᱲ ᱵᱚᱸᱜᱟ ᱫᱚ ᱠᱟᱫᱞᱮᱛᱟ ᱟᱨ ᱵᱚᱛᱚᱞᱤ ᱯᱚᱨᱚᱵᱽ ᱠᱚ ᱢᱟᱱᱟᱣ ᱵᱟᱛᱟᱣᱟ᱾ ᱥᱚᱵᱚᱨ᱾ ᱞᱟᱹᱭ ᱟᱠᱚ ᱵᱟᱝᱢᱟ ᱥᱚᱵᱚᱨ ᱫᱚ ᱠᱷᱟᱲᱭᱟ ᱡᱟᱹᱛᱤ ᱨᱤᱱ ᱜᱮ ᱢᱤᱫ ᱚᱝᱥᱚ ᱠᱟᱱᱟ ᱠᱚ᱾ ᱵᱩᱨᱩ ᱨᱮᱭᱟᱜ ᱨᱮᱦᱮᱫ ᱥᱮᱸᱫᱮᱫ ᱟᱨ ᱯᱷᱚᱞ ᱯᱟᱠᱚᱲ ᱥᱮᱸᱫᱽᱨᱟ ᱠᱟᱨᱠᱟ ᱠᱟᱛᱮ ᱡᱚᱢ ᱠᱚ ᱡᱟᱣᱨᱟ ᱡᱚᱝ ᱦᱚᱲ ᱠᱟᱱᱟ ᱠᱚ᱾ ᱯᱚᱥᱪᱤᱢ ᱵᱟᱝᱞᱟ ᱯᱚᱱᱚᱛ ᱨᱮᱭᱟᱜ ᱥᱤᱢᱟᱹᱱᱟ ᱠᱚᱨᱮ ᱢᱮᱱᱟᱜ ᱠᱚ ᱥᱚᱵᱚᱨ ᱫᱚ ᱟᱯᱱᱟᱨᱟᱜ ᱯᱟᱹᱨᱥᱤ ᱫᱚᱠᱚ ᱦᱤᱲᱤᱧ ᱠᱮᱫᱟ᱾ ᱩᱱᱠᱩᱣᱟᱜ ᱟᱲᱮ ᱯᱟᱥᱮ ᱨᱮ ᱛᱟᱦᱮᱱ ᱵᱟᱝᱜᱟᱞᱤ, ᱦᱤᱱᱫᱤ ᱟᱨ ᱥᱟᱫᱽᱨᱤ ᱵᱷᱟᱥᱟ ᱛᱮᱠᱚ ᱨᱚᱲᱟ᱾ ᱥᱚᱵᱚᱨᱟᱜ ᱯᱟᱹᱨᱤᱥ ᱫᱚ ᱵᱟᱹᱱᱩᱜᱼᱟ᱾ ᱵᱟᱯᱞᱟ ᱵᱤᱦᱟᱹ ᱨᱮᱫᱚ ᱟᱭᱳ ᱵᱟᱵᱟ ᱨᱤᱱ ᱛᱤᱱ ᱯᱩᱨᱩᱥ ᱢᱟᱲᱟᱝ ᱨᱤᱱ ᱥᱟᱶ ᱵᱟᱝ ᱠᱚ ᱟᱯᱟᱱᱤᱭᱟᱹᱜᱼᱟ᱾ ᱩᱱᱠᱩᱣᱟᱜ ᱫᱚ ᱯᱮᱭᱟ ᱥᱟᱠᱷᱟ ᱢᱮᱱᱟᱜᱼᱟ, ᱡᱮᱞᱮᱠᱟ ᱡᱷᱚᱨᱟ, ᱵᱩᱥᱩ, ᱡᱚᱭᱚᱱᱛᱚᱯᱚᱛᱤ᱾ ᱢᱤᱫ ᱥᱟᱠᱷᱟ ᱨᱮᱱᱟᱜ ᱮᱴᱟᱜ ᱥᱟᱠᱷᱟ ᱥᱟᱶ ᱵᱟᱯᱞᱟ ᱵᱟᱝ ᱜᱟᱱᱚᱜᱼᱟ᱾ ᱥᱚᱵᱚᱨᱟᱜ ᱟᱯᱱᱟᱨ ᱫᱷᱚᱨᱚᱢ ᱢᱮᱱᱛᱮ ᱦᱚᱸ ᱵᱟᱹᱱᱩᱜᱼᱟ᱾ ᱦᱤᱱᱫᱩᱣᱟᱜ ᱟᱲᱮ ᱯᱟᱥᱮ ᱨᱮ ᱛᱟᱦᱮᱸ ᱛᱮ ᱠᱟᱹᱞᱤ, ᱢᱚᱱᱥᱟ, ᱥᱤᱛᱟᱹ ᱮᱢᱟᱱ ᱠᱚ ᱵᱚᱸᱜᱟ ᱵᱩᱨᱩᱭᱟ᱾ ᱥᱟᱱ ᱵᱚᱸᱜᱟ ᱨᱮ ᱜᱚᱢᱦᱟ ᱯᱩᱨᱱᱤᱢᱟ ᱠᱚ ᱢᱟᱱᱟᱣ ᱵᱟᱛᱟᱣᱟ᱾ ᱞᱚᱫᱷᱟ᱾ ᱞᱚᱫᱷᱟ ᱫᱚ ᱯᱚᱥᱪᱤᱢ ᱵᱟᱝᱞᱟ ᱨᱮᱭᱟᱜ ᱢᱮᱫᱽᱱᱟᱯᱩᱨ ᱡᱤᱞᱟ ᱨᱮ ᱵᱟᱹᱲᱛᱤ ᱢᱮᱱᱟᱜ ᱠᱚᱣᱟ᱾ ᱥᱟᱦᱟᱱ ᱥᱟᱠᱟᱢ, ᱯᱷᱚᱞ ᱯᱟᱠᱚᱲ ᱟᱹᱠᱷᱨᱤᱧ ᱠᱟᱛᱮ ᱡᱤᱭᱚᱱ ᱠᱚ ᱠᱷᱮᱢᱟᱣᱟ᱾ ᱪᱟᱥᱵᱟᱥ ᱥᱟᱶᱛᱮ ᱥᱮᱸᱫᱽᱨᱟ ᱠᱟᱨᱠᱟ ᱦᱚᱸᱠᱚ ᱥᱮᱱᱚᱜᱼᱟ᱾ ᱞᱚᱫᱷᱟᱣᱟᱜ ᱯᱟᱹᱨᱤᱥ ᱧᱩᱛᱩᱢ ᱠᱚᱫᱚ ᱱᱚᱜᱼᱚᱭ ᱱᱚᱝᱠᱟ ᱢᱮᱱᱟᱜᱼᱟ: ᱵᱷᱚᱠᱛᱟ, ᱵᱷᱩᱠᱛᱟ, ᱢᱚᱞᱞᱤᱠ, ᱠᱚᱴᱴᱟᱞ, ᱱᱟᱭᱮᱠ, ᱞᱟᱭᱮᱠ, ᱫᱤᱜᱟᱹᱨ, ᱯᱚᱨᱢᱟᱱᱤᱠ, ᱵᱟᱸᱫᱷ, ᱫᱚᱯᱛᱟᱯᱟᱴ, ᱟᱹᱰᱤ, ᱟᱹᱦᱟᱹᱨᱤ, ᱵᱷᱩᱣᱟᱹ ᱮᱢᱟᱱ ᱮᱢᱟᱱ᱾ ᱩᱱᱠᱩ ᱨᱤᱱ ᱡᱷᱚᱛᱚ ᱠᱷᱚᱱ ᱥᱮᱬᱟ ᱫᱮᱵᱚᱛᱟ ᱫᱚ ᱵᱚᱲᱟᱢ ᱫᱮᱵᱚᱛᱟ ᱠᱟᱱᱟᱭ᱾ ᱯᱩᱥ ᱢᱟᱥ ᱥᱚᱝᱠᱨᱟᱱᱛᱤ ᱵᱟᱝᱠᱷᱟᱱ ᱪᱟᱹᱛ ᱢᱟᱥ ᱥᱚᱝᱠᱨᱟᱱᱛᱤ ᱨᱮ ᱦᱟᱥᱟ ᱨᱤᱱ ᱥᱟᱫᱚᱢ ᱵᱟᱝᱠᱷᱟᱱ ᱦᱟᱹᱛᱤ ᱠᱚ ᱫᱟᱲᱮ ᱠᱚᱣᱟ᱾ ᱤᱱᱟᱹ ᱵᱮᱜᱚᱨ ᱥᱤᱛᱚᱞᱟ ᱢᱟᱛᱟ, ᱵᱚᱥᱩᱢᱚᱛᱟ, ᱫᱷᱚᱨᱚᱢ ᱮᱢᱟᱱ ᱵᱚᱸᱜᱟ ᱵᱩᱨᱩ ᱠᱚ ᱢᱮᱱᱟᱜ ᱠᱚ ᱛᱟᱠᱚᱣᱟ᱾ ᱞᱚᱫᱷᱟᱣᱟᱜ ᱫᱚ ᱢᱟᱦᱟ ᱞᱮᱠᱟ ᱟᱯᱱᱟᱨ ᱯᱟᱹᱨᱥᱤ ᱵᱟᱹᱱᱩᱜᱼᱟ, ᱚᱱᱠᱟ ᱜᱮ ᱟᱯᱱᱟᱨᱟᱜ ᱯᱚᱨᱚᱵᱽ ᱯᱩᱱᱟᱹᱭ ᱦᱚᱸ ᱵᱟᱹᱱᱩᱜᱼᱟ᱾ ᱮᱴᱟᱜ ᱠᱚᱣᱟᱜ ᱯᱚᱨᱚᱵᱽ ᱨᱮᱜᱮ ᱠᱚ ᱢᱮᱥᱟᱜᱼᱟ᱾ ᱡᱮᱞᱮᱠᱟ ᱯᱩᱥ ᱵᱚᱸᱜᱟ ᱨᱮᱭᱟᱜ ᱴᱩᱥᱩ ᱢᱮᱞᱟ, ᱥᱚᱦᱨᱟᱭ ᱵᱚᱸᱜᱟ ᱨᱮᱭᱟᱜ ᱠᱷᱩᱱᱴᱟᱹᱣ ᱯᱚᱨᱚᱵᱽ ᱮᱢᱟᱱ ᱮᱢᱟᱱ᱾ ᱢᱟᱦᱞᱤ᱾ ᱢᱟᱦᱞᱤ ᱫᱚ ᱥᱟᱱᱛᱟᱲ ᱛᱮᱜᱮ ᱵᱟᱹᱲᱛᱤ ᱠᱚ ᱨᱚᱲᱟ᱾ ᱢᱟᱫ ᱨᱮᱭᱟᱜ ᱡᱤᱱᱤᱥ ᱯᱟᱹᱛᱤ ᱵᱮᱱᱟᱣ ᱠᱟᱛᱮ ᱟᱹᱠᱷᱨᱤᱧ ᱟᱠᱚ, ᱡᱮᱞᱮᱠᱟ ᱦᱟᱴᱟᱜ, ᱴᱷᱮᱠᱟ, ᱴᱩᱯᱞᱟᱹᱜ, ᱡᱷᱩᱲᱤ, ᱰᱷᱤᱞᱤ, ᱪᱟᱞᱟ ᱮᱢᱟᱱ ᱮᱢᱟᱱ᱾ ᱩᱱᱠᱩᱣᱟᱜ ᱯᱟᱹᱨᱤᱥ ᱫᱚ ᱞᱟᱛᱟᱨ ᱨᱮ ᱮᱢ ᱮᱱᱟ: ᱦᱮᱢᱵᱨᱚᱢ, ᱢᱟᱱᱰᱤ, ᱦᱟᱸᱥᱫᱟ, ᱠᱤᱥᱠᱩ, ᱵᱮᱥᱨᱟ, ᱢᱩᱨᱢᱩ, ᱥᱚᱨᱮᱱ, ᱴᱩᱰᱩ, ᱵᱟᱥᱠᱮ, ᱪᱚᱲᱮ, ᱜᱩᱸᱫᱽᱞᱤ, ᱴᱷᱤᱠᱤ, ᱯᱤᱨᱦᱤ, ᱥᱟᱢᱟ, ᱠᱷᱟᱢᱡᱟᱨ, ᱠᱮᱨᱠᱮᱴᱴᱟ, ᱰᱩᱨᱤ, ᱵᱚᱥᱢᱟᱨ᱾ ᱩᱱᱠᱩ ᱫᱚ ᱥᱤᱧ ᱵᱚᱸᱜᱟ, ᱚᱲᱟᱜ ᱵᱚᱸᱜᱟ, ᱫᱷᱚᱨᱚᱢ ᱫᱮᱵᱚᱛᱟ, ᱢᱚᱱᱥᱟ ᱯᱩᱡᱟᱹ ᱮᱢᱟᱱ ᱠᱚ ᱢᱟᱱᱟᱣ ᱵᱟᱛᱟᱣᱟ᱾ ᱩᱱᱠᱩᱣᱟᱜ ᱯᱚᱨᱚᱵᱽ ᱨᱮᱫᱚ ᱥᱚᱦᱨᱟᱭ ᱵᱚᱸᱜᱟ ᱨᱮ ᱜᱳᱨᱳᱣᱟ ᱯᱩᱡᱟ, ᱯᱩᱥ ᱵᱚᱸᱜᱟ ᱨᱮ ᱴᱩᱥᱩ ᱢᱮᱞᱟ, ᱥᱟᱠᱨᱟᱛ, ᱢᱟᱜᱽ ᱵᱚᱸᱜᱟ ᱨᱮ ᱢᱟᱜᱽ ᱥᱤᱢ ᱟᱨ ᱯᱷᱟᱹᱜᱩᱱ ᱵᱚᱸᱜᱟ ᱨᱮ ᱥᱟᱨᱦᱩᱞ ᱠᱚ ᱢᱟᱱᱟᱣ ᱵᱟᱛᱟᱣᱟ᱾ ᱞᱟᱹᱭᱟᱠᱚ ᱵᱟᱝᱢᱟ ᱢᱟᱦᱞᱤ ᱫᱚ ᱢᱚᱬᱮ ᱦᱟᱹᱴᱤᱧᱟᱠᱚ᱾ ᱢᱤᱫ ᱫᱚ ᱵᱟᱥᱯᱷᱚᱲ ᱢᱟᱦᱞᱤ, ᱱᱩᱠᱩ ᱫᱚ ᱡᱷᱩᱲᱤ ᱠᱚᱠᱚ ᱵᱮᱱᱟᱣᱟ᱾ ᱵᱟᱨ ᱫᱚ ᱯᱟᱛᱚᱨ ᱢᱟᱦᱞᱤ, ᱱᱩᱠᱩ ᱫᱚ ᱢᱟᱫ ᱨᱮᱭᱟᱜ ᱥᱟᱱᱟᱢ ᱥᱟᱢᱟᱱ ᱠᱚ, ᱡᱤᱱᱤᱥ ᱯᱟᱹᱛᱤ ᱠᱚ ᱥᱟᱶᱛᱮ ᱪᱟᱥᱵᱟᱥ ᱨᱮᱭᱟᱜ ᱠᱟᱹᱢᱤᱭᱟᱠᱚ᱾ ᱯᱮ ᱫᱚ ᱥᱩᱞᱚᱝᱠᱤ ᱢᱟᱦᱞᱤ, ᱱᱩᱠᱩ ᱫᱚ ᱪᱟᱥᱵᱟᱥ ᱨᱮᱭᱟᱜ ᱠᱟᱹᱢᱤᱭᱟᱠᱚ ᱟᱨ ᱮᱴᱟᱜ ᱠᱚᱨᱮ ᱦᱚᱸᱠᱚ ᱠᱷᱮᱛ ᱢᱚᱡᱽᱫᱩᱨ ᱜᱮᱭᱟ᱾ ᱯᱩᱱ ᱨᱮᱫᱚ ᱛᱟᱹᱛᱤ ᱢᱟᱦᱞᱤ, ᱢᱚᱬᱮ ᱨᱮᱫᱚ ᱢᱟᱹᱦᱤ ᱢᱩᱸᱰᱟᱹ, ᱱᱩᱠᱩ ᱫᱚ ᱢᱟᱫ ᱨᱮᱭᱟᱜ ᱥᱟᱢᱟᱱ ᱠᱚᱠᱚ ᱵᱮᱱᱟᱣᱟ᱾ ᱵᱤᱨ ᱦᱚᱲ᱾ ᱵᱤᱨ ᱦᱚᱲ ᱫᱚ ᱚᱥᱴᱨᱳ ᱮᱥᱤᱭᱟᱴᱤᱠ ᱢᱩᱱᱰᱟᱹᱨᱤ ᱥᱟᱠᱷᱟ, ᱢᱮᱱᱫᱚ ᱢᱩᱱᱰᱟᱹᱨᱤ ᱟᱨ ᱥᱟᱱᱛᱟᱲᱤ ᱯᱟᱹᱨᱥᱤ ᱢᱮᱥᱟᱢᱮᱥᱤ ᱠᱚ ᱨᱚᱲᱟ᱾ ᱩᱱᱠᱩ ᱫᱚ ᱯᱚᱥᱪᱤᱢ ᱵᱟᱝᱞᱟ ᱨᱮᱭᱟᱜ ᱯᱩᱨᱩᱞᱤᱭᱟᱹ, ᱡᱷᱟᱲᱠᱷᱚᱸᱰ ᱨᱮᱭᱟᱜ ᱨᱟᱸᱪᱤ, ᱦᱟᱡᱟᱨᱤᱵᱟᱜᱽ, ᱯᱟᱞᱟᱢᱩ, ᱥᱤᱝᱵᱷᱩᱢ, ᱩᱲᱤᱥᱥᱟ ᱨᱮᱭᱟᱜ ᱢᱚᱭᱩᱨᱵᱷᱚᱸᱡᱽ, ᱠᱮᱱᱡᱚᱨ ᱨᱮ ᱵᱟᱹᱲᱛᱤ ᱢᱮᱱᱟᱜ ᱠᱚᱣᱟ᱾ ᱵᱤᱨ ᱦᱚᱲ ᱠᱚᱫᱚ ᱵᱟᱨ ᱦᱟᱹᱴᱤᱧ ᱨᱮ ᱜᱟᱱᱚᱜᱼᱟ᱾ ᱯᱳᱭᱞᱳ ᱫᱚ ᱩᱛᱷᱞᱩ ᱥᱮ ᱵᱷᱩᱞᱤᱭᱟ᱾ ᱱᱩᱠᱩ ᱫᱚ ᱢᱤᱫᱴᱟᱝ ᱴᱷᱟᱶ ᱨᱮᱫᱚ ᱵᱟᱝ ᱠᱚ ᱛᱟᱦᱮᱱᱟ, ᱛᱟᱦᱮᱱ ᱴᱷᱟᱶ ᱠᱚ ᱩᱪᱟᱹᱲ ᱤᱫᱤᱭᱟ, ᱡᱮᱞᱮᱠᱟ ᱡᱟᱡᱟᱵᱚᱨ᱾ ᱵᱟᱨ ᱫᱚ ᱛᱷᱟᱹᱱᱤᱭᱟᱹ᱾ ᱱᱩᱠᱩ ᱫᱚ ᱢᱤᱫ ᱡᱟᱭᱜᱟ ᱨᱮᱠᱚ ᱛᱷᱟᱢ ᱜᱟᱹᱰᱤ ᱩᱛᱟᱹᱨ ᱠᱚᱜᱼᱟ᱾ ᱵᱤᱨ ᱦᱚᱲ ᱫᱚ ᱥᱮᱸᱫᱽᱨᱟ ᱠᱟᱨᱠᱟ ᱠᱟᱛᱮ ᱟᱹᱥᱩᱞᱚᱜ ᱦᱚᱲ᱾ ᱵᱩᱨᱩ ᱨᱮᱭᱟᱜ ᱨᱮᱦᱮᱫ ᱥᱮᱸᱫᱮᱡ ᱡᱤᱣ ᱡᱤᱭᱟᱹᱞᱤ ᱠᱚ ᱯᱟᱱᱛᱮ ᱠᱚᱣᱟ᱾ ᱚᱱᱟᱛᱮ ᱥᱮᱸᱫᱽᱨᱟ ᱵᱚᱸᱜᱟ ᱠᱚ ᱫᱮᱵᱟ ᱥᱮᱵᱟᱭᱮᱭᱟ᱾ ᱥᱤᱧ ᱵᱚᱸᱜᱟ ᱟᱨ ᱠᱟᱨᱟᱢ ᱫᱮᱵᱚᱛᱟ ᱦᱚᱸᱠᱚ ᱢᱟᱱᱟᱣ ᱵᱟᱛᱟᱣ ᱠᱤᱱ ᱜᱮᱭᱟ᱾ ᱩᱱᱠᱩᱣᱟᱜ ᱯᱚᱨᱚᱵᱽ ᱟᱥᱟᱲ ᱵᱚᱸᱜᱟ ᱨᱮᱭᱟᱜ ᱥᱚᱥᱚ ᱵᱚᱸᱜᱟ ᱯᱚᱨᱚᱵᱽ ᱧᱩᱢ ᱜᱟᱱᱚᱜᱼᱟ᱾ ᱩᱱᱠᱩᱣᱟᱜ ᱯᱟᱹᱨᱤᱥ ᱠᱚᱫᱚ ᱱᱚᱜᱼᱚᱭ ᱱᱚᱝᱠᱟ: ᱦᱮᱢᱵᱨᱚᱢ, ᱤᱱᱫᱩᱣᱟᱨ, ᱞᱟᱛᱷᱟ, ᱢᱩᱨᱩᱢ, ᱥᱟᱹᱣᱨᱤᱭᱟ, ᱢᱟᱨᱰᱤ, ᱮᱢᱟᱱ ᱮᱢᱟᱱ᱾ ᱵᱤᱨ ᱦᱚᱲ ᱵᱟᱯᱞᱟ ᱫᱚ ᱢᱚᱬᱮ ᱦᱟᱹᱴᱤᱧᱟ᱾ ᱯᱳᱭᱞᱳ ᱫᱚ ᱥᱚᱫᱚᱨ ᱵᱟᱯᱞᱟ, ᱵᱟᱨ ᱫᱚ ᱵᱚᱞᱚ ᱵᱟᱯᱞᱟ, ᱯᱮ ᱫᱚ ᱚᱯᱚᱨ ᱛᱟᱹᱯᱤᱫ ᱵᱟᱯᱞᱟ, ᱯᱩᱱ ᱫᱚ ᱩᱲᱟᱹ ᱩᱲᱤ ᱵᱟᱯᱞᱟ, ᱢᱚᱬᱮ ᱨᱮᱫᱚ ᱜᱩᱞᱟᱹᱢ ᱠᱟᱴᱟᱣ ᱵᱟᱯᱞᱟ᱾ ᱦᱳ᱾ ᱦᱳ ᱟᱜ ᱯᱟᱹᱨᱥᱤ ᱫᱚ ᱦᱳ ᱠᱟᱱᱟ᱾ ᱩᱱᱠᱩᱣᱟᱜ ᱞᱤᱯᱤ ᱫᱚ ᱳᱨᱟᱝ ᱛᱷᱤᱛᱤ ᱠᱟᱱᱟ᱾ ᱵᱤᱦᱟᱨ ᱨᱮᱭᱟᱜ ᱰᱟᱞᱴᱚᱱᱜᱚᱸᱡᱽ, ᱡᱷᱟᱲᱠᱷᱚᱸᱰ ᱨᱮᱭᱟᱜ ᱠᱳᱞᱦᱟᱱ ᱪᱷᱮᱛᱨᱚ ᱟᱨ ᱯᱚᱥᱪᱤᱢ ᱵᱟᱝᱞᱟ ᱥᱤᱢᱟᱱᱟ ᱠᱚᱨᱮ ᱛᱟᱦᱮᱸ ᱠᱟᱛᱮ ᱪᱟᱥᱵᱟᱥ, ᱥᱮᱸᱫᱽᱨᱟ ᱠᱟᱨᱠᱟ ᱟᱨ ᱢᱩᱞᱤᱭᱚ ᱢᱚᱡᱽᱫᱩᱨ ᱠᱚ ᱠᱷᱟᱴᱟᱣᱚᱜ ᱠᱟᱱᱟ᱾ ᱩᱱᱠᱩᱣᱟᱜ ᱵᱟᱯᱞᱟ ᱫᱚ ᱟᱹᱰᱤ ᱜᱚᱴᱟᱝᱟ, ᱛᱚᱵᱮ ᱟᱹᱰᱤ ᱵᱟᱯᱞᱟ, ᱚᱯᱚᱨ ᱛᱟᱹᱯᱤ ᱵᱟᱯᱞᱟ, ᱩᱫᱤ ᱵᱟᱯᱞᱟ, ᱨᱟᱹᱡᱤ ᱠᱩᱥᱤ ᱵᱟᱯᱞᱟ ᱟᱨ ᱟᱱᱟᱫᱮᱨ ᱵᱟᱯᱞᱟ ᱧᱩᱛᱩᱢᱟᱱᱟᱜ ᱠᱟᱱᱟ᱾ ᱩᱱᱠᱩᱣᱟᱜ ᱯᱟᱹᱨᱤᱥ ᱫᱚ ᱱᱚᱜᱼᱚᱭ ᱱᱚᱝᱠᱟ: ᱯᱩᱨᱛᱤ, ᱵᱤᱨᱩᱞᱤ, ᱦᱟᱸᱥᱫᱟ, ᱥᱚᱭ, ᱦᱮᱢᱵᱨᱚᱢ ᱮᱢᱟᱱ᱾ ᱩᱱᱠᱩ ᱫᱚ ᱥᱤᱧ ᱵᱚᱸᱜᱟ, ᱵᱩᱨᱩ ᱵᱚᱸᱜᱟ, ᱱᱟᱜᱮ ᱮᱨᱟ, ᱥᱚᱱᱟ ᱪᱩᱨᱩᱛ ᱵᱚᱸᱜᱟ ᱠᱚ ᱢᱟᱱᱟᱣ ᱵᱟᱛᱟᱣ ᱠᱚᱣᱟ᱾ ᱩᱱᱠᱩᱣᱟᱜ ᱧᱩᱛᱩᱢᱟᱱ ᱯᱚᱨᱚᱵᱽ ᱫᱚ ᱯᱷᱟᱹᱜᱩᱱ ᱵᱚᱸᱜᱟ ᱨᱮᱭᱟᱜ ᱵᱟᱦᱟ ᱯᱚᱨᱚᱵᱽ, ᱯᱩᱥ ᱵᱚᱸᱜᱟ ᱨᱮᱭᱟᱜ ᱥᱟᱠᱨᱟᱛ ᱯᱚᱨᱚᱵᱽ ᱟᱨ ᱢᱟᱜᱽ ᱵᱚᱸᱜᱟ ᱨᱮᱭᱟᱜ ᱢᱟᱜᱮ ᱯᱚᱨᱚᱵᱽ ᱠᱚ ᱠᱟᱱᱟ᱾ ᱦᱳ ᱡᱚᱱᱚᱡᱟᱹᱛᱤ ᱠᱚᱣᱟᱜ ᱥᱚᱥᱟᱥᱚᱱ ᱵᱮᱵᱚᱥᱛᱷᱟ ᱫᱚ ᱢᱟᱱᱠᱤ ᱯᱤᱲ ᱠᱟᱱᱟ᱾ ᱦᱳ ᱡᱚᱱᱚᱡᱟᱹᱛᱤ ᱫᱚ ᱠᱳᱞ ᱵᱟᱝᱠᱷᱟᱱ ᱞᱟᱲᱠᱟ ᱧᱩᱛᱩᱢ ᱛᱮᱦᱚᱸ ᱠᱚ ᱵᱟᱲᱟᱭᱚᱜ ᱜᱮᱭᱟ᱾ ᱠᱚᱲᱟ᱾ ᱠᱚᱲᱟ ᱫᱚ ᱟᱹᱰᱤ ᱚᱥᱴᱨᱤᱠ ᱥᱨᱮᱱᱤ ᱨᱤᱱ ᱟᱹᱫᱤᱵᱟᱹᱥᱤ ᱢᱩᱱᱰᱟᱹ ᱨᱤᱱ ᱢᱤᱫ ᱦᱟᱹᱴᱤᱧ ᱜᱮ᱾ ᱱᱩᱠᱩ ᱫᱚ ᱡᱷᱟᱲᱠᱷᱚᱸᱰ ᱨᱮᱭᱟᱜ ᱪᱷᱳᱴᱳᱱᱟᱜᱽᱯᱩᱨ, ᱵᱷᱟᱜᱚᱞᱯᱩᱨ, ᱦᱟᱡᱟᱨᱤᱵᱟᱜᱽ, ᱫᱷᱚᱞᱵᱷᱩᱢᱜᱚᱲ ᱠᱚᱨᱮ ᱠᱚ ᱯᱟᱥᱱᱟᱣ ᱟᱠᱟᱱᱟ᱾ ᱯᱚᱥᱪᱤᱢ ᱵᱟᱝᱞᱟ ᱨᱮᱭᱟᱜ ᱥᱤᱢᱟᱹᱱᱟ ᱠᱚᱨᱮ ᱢᱮᱱᱟᱜ ᱠᱚᱣᱟ᱾ ᱱᱩᱠᱩ ᱫᱚ ᱦᱟᱥᱟ ᱞᱟ, ᱪᱟᱥᱵᱟᱥ ᱟᱨ ᱥᱟᱦᱟᱱ ᱥᱟᱠᱟᱢ ᱟᱹᱠᱷᱨᱤᱧ ᱠᱟᱛᱮ ᱡᱤᱭᱚᱱ ᱠᱚ ᱠᱷᱟᱸᱰᱟᱣᱟ᱾ ᱩᱱᱠᱩᱣᱟᱜ ᱧᱩᱛᱩᱢᱟᱱ ᱯᱚᱨᱚᱵᱽ ᱫᱚ ᱥᱚᱦᱨᱟᱭ ᱟᱨ ᱠᱟᱨᱟᱢ, ᱵᱷᱟᱫᱚᱨ ᱵᱚᱸᱜᱟ ᱨᱮᱭᱟᱜ ᱯᱚᱨᱚᱵᱽ ᱠᱟᱱᱟ᱾ ᱯᱟᱹᱨᱤᱥ ᱠᱚᱫᱚ ᱞᱟᱛᱟᱨ ᱨᱮ ᱮᱢ ᱮᱱᱟ: ᱵᱩᱛᱩᱠᱩ, ᱥᱚᱭᱮᱨ, ᱥᱟᱱᱫᱚᱭᱟᱨ, ᱠᱤᱥᱟᱹᱲ, ᱠᱤᱪᱷᱩᱣᱟᱹ, ᱥᱚᱢᱚᱨ, ᱪᱤᱲᱩ, ᱦᱚᱨ ᱫᱩᱣᱟᱹᱨ, ᱟᱢᱜᱮᱲᱤᱭᱟ, ᱪᱷᱟᱜᱮᱯ ᱮᱢᱟᱱ ᱮᱢᱟᱱ᱾ ᱵᱷᱩᱢᱤᱡᱽ᱾ ᱵᱷᱩᱢᱤᱡᱟᱜ ᱯᱟᱹᱨᱥᱤ ᱫᱚ ᱢᱩᱱᱰᱟᱹᱨᱤ ᱠᱟᱱᱟ᱾ ᱱᱟᱦᱟᱜ ᱫᱚ ᱡᱟᱦᱟᱸᱭ ᱡᱟᱦᱟᱸ ᱨᱮ ᱢᱮᱱᱟᱜ ᱠᱚᱣᱟ, ᱚᱸᱰᱮᱱᱟᱜ ᱴᱚᱴᱷᱟᱨᱤ ᱯᱟᱹᱨᱥᱤ ᱠᱚ ᱛᱮᱠᱚ ᱨᱚᱲ ᱠᱟᱱᱟ᱾ ᱩᱱᱠᱩ ᱫᱚ ᱪᱟᱥᱵᱟᱥ, ᱦᱟᱥᱟ ᱞᱟ, ᱥᱮᱸᱫᱽᱨᱟ ᱠᱟᱨᱠᱟ, ᱡᱮᱞᱮᱠᱟ ᱦᱟᱹᱠᱩ ᱥᱟᱵ ᱠᱟᱛᱮ ᱟᱨᱡᱟᱣ ᱟᱹᱥᱩᱞᱚᱜ ᱦᱚᱲ ᱠᱟᱱᱟ ᱠᱚ᱾ ᱩᱱᱠᱩᱣᱟᱜ ᱯᱚᱨᱚᱵᱽ ᱫᱚ ᱥᱮᱸᱫᱽᱨᱟ ᱵᱚᱸᱜᱟ ᱫᱮᱥ ᱥᱤᱠᱟᱹᱨ, ᱥᱚᱦᱨᱟᱭ ᱵᱚᱸᱜᱟ ᱵᱟᱸᱫᱽᱱᱟ, ᱯᱩᱥ ᱵᱚᱸᱜᱟ ᱨᱮᱭᱟᱜ ᱴᱩᱥᱩ ᱢᱮᱞᱟ, ᱵᱷᱟᱫᱚᱨ ᱵᱚᱸᱜᱟ ᱨᱮᱭᱟᱜ ᱠᱟᱨᱟᱢ, ᱵᱟᱹᱭᱥᱟᱹᱠᱷ ᱵᱚᱸᱜᱟ ᱥᱟᱨᱦᱩᱞ ᱠᱚ ᱢᱟᱱᱟᱣᱟ᱾ ᱵᱷᱩᱢᱤᱡᱽ ᱫᱚ ᱦᱤᱱᱫᱩ ᱫᱷᱚᱨᱚᱢ ᱥᱮᱱ ᱜᱮ ᱵᱟᱹᱲᱛᱤ ᱠᱚ ᱜᱚᱭᱚᱱ ᱟᱠᱟᱱᱟ᱾ ᱠᱟᱹᱞᱤ, ᱯᱟᱸᱪ ᱵᱚᱦᱱᱤ ᱮᱢᱟᱱ ᱵᱚᱸᱜᱟ ᱠᱚ ᱢᱟᱱᱟᱣ ᱵᱟᱛᱟᱣ ᱠᱚᱣᱟ᱾ ᱥᱤᱧ ᱵᱚᱸᱜᱟ, ᱵᱟᱹᱜᱷᱩ ᱫᱮᱵᱚᱛᱟ, ᱫᱷᱚᱨᱚᱢ ᱫᱮᱵᱚᱛᱟ, ᱠᱩᱫᱽᱨᱟᱹ ᱫᱮᱵᱚᱛᱟ ᱠᱚ ᱵᱚᱸᱜᱟ ᱵᱩᱨᱩ ᱟᱠᱚᱣᱟ᱾ ᱡᱷᱟᱲᱯᱷᱩᱸᱠ, ᱡᱟᱹᱫᱩ ᱟᱨ ᱛᱩᱠᱛᱟᱠ ᱨᱮᱦᱚᱸ ᱯᱟᱹᱛᱭᱟᱹᱣ ᱢᱮᱱᱟᱜ ᱛᱟᱠᱚᱣᱟ᱾ ᱯᱩᱡᱟᱹᱨᱤ ᱫᱚ ᱞᱟᱭᱟ ᱠᱚ ᱢᱮᱛᱟᱜ ᱠᱟᱱᱟ᱾ ᱩᱱᱠᱩᱣᱟᱜ ᱯᱟᱹᱨᱤᱥ ᱠᱚ ᱢᱩᱫᱽ ᱨᱮᱫᱚ ᱜᱩᱞᱚᱱᱰ, ᱦᱮᱢᱵᱨᱚᱢ ᱟᱨ ᱯᱚᱠᱛᱤ ᱧᱩᱛᱩᱢᱟᱱᱟᱜ ᱠᱟᱱᱟ᱾ ᱠᱷᱟᱲᱤᱭᱟ᱾ ᱠᱷᱟᱲᱤᱭᱟ ᱫᱚ ᱚᱥᱴᱨᱤᱠ ᱜᱩᱥᱴᱤ ᱨᱮᱱ ᱥᱟᱠᱷᱟ ᱜᱮ, ᱠᱳᱞ ᱜᱩᱥᱴᱤ ᱨᱮᱱ ᱩᱯᱚᱡᱟᱹᱛᱤ ᱠᱟᱱᱟ ᱠᱚ᱾ ᱩᱱᱠᱩᱣᱟᱜ ᱛᱟᱦᱮᱱ ᱴᱷᱟᱶ ᱢᱮᱱᱛᱮ ᱫᱚ ᱵᱤᱦᱟᱨ, ᱳᱰᱤᱥᱟ, ᱡᱷᱟᱲᱠᱷᱚᱸᱰ ᱯᱚᱱᱚᱛ, ᱜᱩᱢᱞᱟ, ᱫᱷᱚᱞᱵᱷᱩᱢᱜᱚᱲ, ᱯᱚᱥᱪᱤᱢ ᱵᱟᱝᱜᱟᱞ ᱨᱮᱭᱟᱜ ᱵᱟᱸᱠᱩᱲᱟ, ᱯᱩᱨᱩᱞᱤᱭᱟᱹ ᱟᱨ ᱢᱮᱫᱽᱱᱤᱯᱩᱨ ᱠᱚ ᱠᱟᱱᱟ᱾ ᱩᱱᱠᱩ ᱫᱚ ᱪᱟᱥᱵᱟᱥ ᱟᱨ ᱥᱮᱸᱫᱽᱨᱟ ᱠᱟᱨᱠᱟ ᱠᱟᱛᱮ ᱟᱹᱥᱩᱞᱚᱜ ᱦᱚᱲ ᱠᱟᱱᱟ ᱠᱚ᱾ ᱜᱤᱨᱤᱝ ᱫᱮᱵᱚᱛᱟ ᱫᱚ ᱟᱥᱚᱞ ᱵᱚᱸᱜᱟ ᱠᱟᱱᱟᱭ᱾ ᱩᱱᱠᱩ ᱫᱚ ᱪᱚᱲᱚᱠ ᱯᱩᱡᱟᱹ, ᱠᱚᱨᱚᱢ ᱯᱩᱡᱟᱹ, ᱨᱚᱛᱷ ᱡᱟᱛᱨᱟ, ᱫᱩᱨᱜᱟᱹ ᱯᱩᱡᱟᱹ, ᱢᱚᱱᱥᱟ ᱯᱩᱡᱟᱹ, ᱥᱚᱨᱦᱩᱞ, ᱤᱱᱫᱨᱚ ᱯᱩᱡᱟᱹ, ᱴᱩᱥᱩ ᱢᱮᱞᱟ ᱠᱚᱨᱮ ᱦᱚᱲ ᱥᱟᱶ ᱠᱚ ᱥᱮᱞᱮᱫᱚᱜᱼᱟ᱾ ᱯᱮᱲᱟ ᱯᱨᱚᱵᱷᱩ ᱨᱮᱫᱚ ᱯᱷᱩᱞ ᱯᱮᱲᱟ ᱠᱚ ᱟᱹᱰᱤ ᱠᱚ ᱠᱩᱥᱤᱭᱟᱜᱼᱟ᱾ ᱠᱷᱟᱹᱲᱤᱭᱟ ᱫᱚ ᱯᱮ ᱞᱮᱠᱟᱱ ᱠᱚ ᱢᱮᱱᱟᱜ ᱠᱚᱣᱟ, ᱢᱤᱫ ᱫᱚ ᱫᱩᱫᱷ ᱠᱷᱟᱹᱲᱤᱭᱟ, ᱵᱟᱨ ᱫᱚ ᱯᱟᱦᱟᱲᱤ ᱠᱷᱟᱹᱲᱤᱭᱟ, ᱯᱮ ᱫᱚ ᱰᱷᱮᱞᱠᱤ ᱠᱷᱟᱹᱲᱤᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾